ᱠᱚ, ᱱᱚᱰᱮ ᱤᱧ ᱩᱱᱠᱤᱱ ᱦᱟᱲᱟᱢ ᱛᱟᱹᱠᱤᱱ ᱥᱟᱞᱟᱜ ᱤᱧ ᱨᱚᱯᱚᱲ ᱠᱟᱱ ᱚᱠᱛᱚ ᱨᱮ ᱱᱩᱠᱤᱱ ᱜᱚᱲᱚᱢ ᱵᱩᱲᱦᱤ ᱛᱟᱹᱠᱤᱱ ᱪᱮᱫ ᱠᱤᱱ ᱢᱮᱱ ᱦᱚᱪᱚᱭᱟ, ᱩᱱᱠᱤᱱ ᱠᱟᱹᱴᱤᱡ ᱚᱱᱟ ᱵᱚᱱ ᱠᱩᱞᱤ ᱠᱤᱱᱟ᱾ ᱢᱟ ᱞᱟᱹᱭ ᱵᱤᱱ, ᱪᱮᱫ ᱵᱤᱱ ᱢᱮᱱ ᱦᱚᱪᱚᱭᱮᱫ ᱛᱟᱦᱮᱸᱫ ᱩᱱ ᱡᱚᱠᱷᱟᱜ? ᱢᱟᱱᱮ ᱟᱹᱞᱤᱧ ᱦᱟᱲᱟᱢ ᱛᱟᱹᱞᱤᱧ ᱞᱤᱧ ᱠᱟᱛᱷᱟᱜ ᱠᱟᱱ ᱡᱚᱠᱷᱟᱜ ᱪᱮᱫ ᱵᱤᱱ ᱞᱟᱹᱭᱮᱫ ᱛᱟᱦᱮᱸᱫ, ᱚᱱᱟ ᱞᱟᱹᱭ ᱵᱤᱱ᱾ ᱞᱟᱹᱰᱩ ᱠᱚᱢᱟ ᱵᱟᱯᱮ ᱮᱢᱟ ᱞᱮ ᱠᱟᱱᱟ ᱠᱟᱹᱴᱤᱡ ᱠᱟᱹᱴᱤᱡ᱾ ᱪᱮᱫ ᱞᱟᱹᱰᱩ? ᱡᱤᱞᱯᱤ ᱠᱚ, ᱢᱟᱞᱯᱟ ᱠᱚ᱾ ᱚᱦᱚ, ᱚᱱᱟ ᱞᱟᱹᱰᱩ? ᱦᱚᱸ, ᱚᱱᱟ ᱞᱟᱹᱰᱩ ᱠᱷᱟᱱ ᱞᱮ ᱯᱚᱦᱟᱜ ᱵᱟᱲᱟᱭᱟ᱾ ᱡᱟᱦᱳ, ᱜᱚᱲᱚᱢ ᱦᱟᱲᱟᱢ ᱜᱚᱲᱚᱢ ᱵᱩᱰᱷᱤ ᱛᱟᱹᱠᱤᱱ ᱟᱹᱰᱤ ᱢᱚᱡᱽ ᱢᱚᱡᱽ ᱠᱟᱛᱷᱟ ᱠᱤᱱ ᱞᱟᱹᱭ ᱠᱮᱜᱼᱟ᱾ ᱟᱨ ᱩᱱᱤ ᱵᱩᱰᱷᱤᱭᱟᱜ ᱠᱷᱣᱟᱭᱤᱥ ᱦᱚᱸᱵᱚᱱ ᱯᱩᱨᱟᱹᱣ ᱠᱟᱜ ᱜᱮᱭᱟ ᱱᱟᱦᱟᱜ, ᱡᱮᱵᱮ ᱵᱤ ᱟᱵᱚ ᱡᱩᱫᱤ ᱯᱚᱭᱥᱟ ᱵᱚᱱ ᱧᱟᱢᱟ ᱱᱟᱦᱟᱜ ᱵᱚᱱ, ᱟᱫᱚ ᱩᱱᱤ ᱱᱤᱦᱟᱹᱛᱤ ᱵᱚᱱ ᱡᱚᱢ ᱧᱚᱜ ᱦᱚᱪᱚᱭ ᱜᱮᱭᱟ, ᱟᱨ ᱵᱟᱝᱠᱷᱟᱱ ᱩᱱᱤ ᱫᱚ ᱵᱟᱭ ᱯᱩᱪᱩᱡᱟ, ᱮᱜᱮᱨ ᱜᱮᱭᱟᱭ, ᱯᱟᱸᱡᱟ ᱦᱟᱛᱮ ᱮᱜᱮᱨᱟᱭ᱾ ᱟᱨ ᱩᱱᱠᱤᱱ ᱦᱟᱲᱟᱢ ᱵᱟᱵᱟ ᱛᱟᱹᱠᱤᱱ ᱡᱟᱦᱟᱸ ᱠᱟᱛᱷᱟ ᱠᱚᱠᱤᱱ ᱞᱟᱹᱭ ᱠᱮᱜᱼᱟ ᱥᱮ, ᱟᱹᱰᱤ ᱢᱚᱡᱽ ᱢᱚᱡᱽ ᱠᱟᱛᱷᱟ ᱠᱤᱱ ᱞᱟᱹᱭ ᱠᱮᱜᱼᱟ ᱠᱤᱱ, ᱥᱟᱹᱨᱤ ᱠᱟᱛᱷᱟ ᱜᱮ᱾ ᱯᱟᱹᱦᱤᱞ ᱫᱚ ᱟᱹᱰᱤ ᱡᱟᱠᱚ ᱡᱚᱢᱚᱠ ᱨᱟᱹᱥᱠᱟᱹ ᱜᱮ ᱛᱟᱦᱮᱸ ᱠᱟᱱ ᱛᱟᱦᱮᱸᱫ᱾ ᱟᱹᱛᱩ ᱴᱚᱞᱟ ᱨᱮ ᱡᱟᱦᱟᱱ ᱯᱟᱨᱟᱵᱽ ᱯᱩᱱᱟᱹᱭ ᱜᱮᱠᱚ ᱯᱟᱞᱚᱱ ᱛᱟᱦᱮᱸᱫ ᱥᱮ, ᱟᱹᱰᱤ ᱢᱚᱡᱽ, ᱟᱹᱰᱤ ᱨᱟᱹᱥᱠᱟᱹ, ᱟᱹᱰᱤ ᱡᱚᱢᱠᱟᱣ ᱟᱛᱮ ᱜᱮ ᱛᱟᱦᱮᱸ ᱞᱮᱱ ᱛᱟᱦᱮᱸᱫ᱾ ᱟᱨ ᱚᱱᱟ ᱠᱚ ᱡᱤᱱᱤᱥ ᱢᱟ ᱱᱤᱛᱚᱜ ᱵᱟᱹᱭ ᱵᱟᱹᱭ ᱛᱮ ᱟᱵᱚ ᱛᱮᱜᱮ ᱟᱵᱚ ᱵᱚᱱ ᱟᱫ ᱤᱫᱤ ᱠᱮᱜᱼᱟ᱾ ᱟᱵᱚ ᱢᱟ ᱦᱟᱱᱮ ᱫᱤᱠᱩ ᱯᱩᱥᱤ ᱥᱟᱞᱟᱜ ᱵᱚᱱ ᱢᱮᱥᱟᱜ ᱠᱟᱱ, ᱱᱤᱛᱚᱜ ᱢᱟ ᱚᱱᱟ ᱠᱚᱢᱟ ᱡᱮᱛᱮ ᱵᱚᱱ ᱦᱤᱲᱤᱧ ᱪᱟᱵᱟᱭᱮᱜᱼᱟ ᱵᱚᱱ᱾ ᱟᱵᱚᱣᱟᱜ ᱯᱟᱨᱟᱵᱽ ᱯᱩᱱᱟᱹᱭ ᱢᱟ ᱪᱮᱫ ᱞᱮᱠᱟ ᱵᱚᱱ ᱯᱟᱞᱚᱱᱟ, ᱚᱱᱟ ᱠᱚᱵᱚᱱ ᱦᱤᱲᱤᱧ ᱪᱟᱵᱟ ᱠᱮᱜᱼᱟ ᱵᱚᱱ᱾ ᱦᱮᱸ ᱜᱟᱛᱮ ᱠᱚ, ᱥᱟᱱᱟᱢ ᱠᱚᱜᱮ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱟᱠᱟᱫ ᱯᱮᱭᱟ ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱛᱮᱦᱮᱧ ᱫᱚ ᱱᱟᱦᱟᱜ ᱥᱟᱹᱜᱩᱱ ᱜᱚᱢᱦᱟ ᱯᱟᱨᱟᱵᱽ ᱥᱟᱱᱟᱢ ᱦᱚᱲ ᱠᱚᱜᱮ᱾ ᱛᱚ ᱟᱞᱮ ᱢᱟ ᱟᱹᱰᱤ ᱢᱚᱡᱽ ᱢᱚᱥᱛᱤ ᱨᱮᱞᱮ ᱯᱟᱨᱟᱵᱽ ᱟᱠᱟᱱᱟ᱾ ᱟᱨ ᱡᱮᱛᱮ ᱱᱟᱦᱟᱜ ᱱᱚᱣᱟ ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ, ᱧᱮᱞ ᱫᱟᱲᱮᱭᱟᱜ ᱯᱮ ᱱᱟᱦᱟᱜ ᱪᱮᱫ ᱞᱮᱠᱟ ᱞᱮ ᱯᱟᱨᱟᱵᱽ ᱟᱠᱟᱱᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱵᱚᱱ ᱛᱟᱦᱮᱱ ᱯᱮ, ᱦᱳᱭ ᱪᱮ, ᱢᱚᱴᱷᱮ ᱟᱞᱚᱯᱮ ᱥᱠᱤᱯᱟ, ᱵᱟᱠᱷᱟᱱ ᱵᱟᱯᱮ ᱴᱷᱤᱠᱟᱹ ᱫᱟᱲᱮᱭᱟᱜᱼᱟ ᱡᱮ ᱟᱞᱮ ᱪᱮᱫ ᱞᱮᱠᱟ ᱜᱚᱢᱦᱟ ᱯᱟᱨᱟᱵᱽ ᱞᱮ ᱯᱟᱞᱚᱱ ᱟᱠᱟᱫᱼᱟ ᱢᱮᱱᱛᱮ᱾ ᱟᱨ ᱚᱸᱰᱮ ᱢᱤᱫᱴᱟᱝ ᱜᱚᱲᱚᱢ ᱦᱟᱲᱟᱢᱮ ᱫᱩᱲᱩᱵ ᱟᱠᱟᱱᱟ, ᱩᱱᱤ ᱵᱚᱱ ᱠᱩᱞᱤᱭᱮᱭᱟ ᱛᱤᱱᱟᱹᱜ ᱰᱷᱮᱨ ᱯᱤᱴᱷᱟᱹᱭ ᱡᱚᱢ ᱟᱠᱟᱫᱼᱟ, ᱛᱤᱱᱟᱹᱜ ᱰᱷᱮᱨ ᱦᱟᱺᱰᱤ ᱧᱩ ᱟᱠᱟᱫᱼᱟ, ᱛᱤᱱᱟᱹᱜ ᱰᱷᱮᱨ ᱡᱤᱞᱮ ᱡᱚᱢ ᱟᱠᱟᱫᱼᱟ᱾ ᱪᱚᱞᱚ ᱵᱚᱱ ᱩᱱᱤ ᱜᱮᱵᱚᱱ ᱯᱟᱸᱡᱟᱭᱮᱭᱟ ᱱᱤᱛᱚᱝ ᱫᱚ᱾ ᱱᱩᱭ ᱛᱟᱵᱚᱱ ᱜᱚᱲᱚᱢ ᱦᱟᱲᱟᱢ, ᱟᱨ ᱱᱩᱭ ᱜᱚᱲᱚᱢ ᱦᱟᱲᱟᱢ ᱱᱤᱛᱚᱜ ᱵᱚᱱ ᱠᱩᱞᱤᱭᱮᱭᱟ ᱛᱤᱱᱟᱹᱜ ᱰᱷᱮᱨ ᱯᱤᱴᱷᱟᱹᱭ ᱡᱚᱢ ᱟᱠᱟᱫᱼᱟ, ᱛᱤᱱᱟᱹᱜ ᱰᱷᱮᱨ ᱦᱟᱺᱰᱤ ᱧᱩ ᱟᱠᱟᱫᱼᱟ, ᱛᱤᱱᱟᱹᱜ ᱰᱷᱮᱨ ᱞᱮᱴᱚᱭ ᱡᱚᱢ ᱟᱠᱟᱫᱼᱟ᱾ ᱟᱨ ᱢᱟ ᱜᱚᱲᱚᱢ ᱦᱟᱲᱟᱢ, ᱱᱚᱰᱮ ᱱᱚᱣᱟ ᱵᱷᱤᱛᱨᱤ ᱨᱮ ᱢᱮᱱᱟᱜ ᱠᱚᱣᱟ ᱟᱹᱰᱤ ᱜᱟᱱ ᱤᱧ ᱞᱮᱠᱟᱱ ᱠᱚ, ᱟᱢ ᱞᱮᱠᱟᱱ ᱠᱚ, ᱵᱩᱰᱷᱤ ᱞᱮᱠᱟᱱ ᱠᱚ, ᱟᱭᱳ ᱵᱟᱵᱟ ᱞᱮᱠᱟᱱ ᱠᱚ, ᱟᱹᱰᱤ ᱞᱮᱠᱟᱱ ᱠᱚ ᱢᱮᱱᱟᱜ ᱠᱚᱣᱟ, ᱦᱳᱭ ᱪᱮ, ᱦᱮᱸ᱾ ᱟᱨ ᱱᱚᱰᱮ ᱩᱱᱠᱩ ᱵᱚᱱ ᱞᱟᱹᱭ ᱥᱚᱫᱚᱨ ᱧᱚᱜ ᱟᱠᱚᱣᱟ, ᱛᱮᱦᱮᱧ ᱢᱟ ᱜᱚᱢᱦᱟ ᱯᱟᱨᱟᱵᱽ ᱠᱟᱱᱟ ᱥᱮ, ᱮᱱᱠᱷᱟᱱ ᱛᱤᱱᱟᱹᱜ ᱰᱷᱮᱨ ᱟᱹᱵᱤᱱ ᱦᱟᱺᱰᱤ ᱯᱟᱹᱨᱣᱟᱹ, ᱯᱟᱹᱨᱣᱟᱹ ᱫᱚ ᱵᱟᱝᱟ, ᱦᱟᱺᱰᱤ ᱟᱨ ᱞᱮᱴᱚ ᱯᱤᱴᱷᱟᱹ ᱵᱤᱱ ᱡᱚᱢ ᱠᱟᱜᱼᱟ, ᱚᱱᱟ ᱞᱟᱹᱭ ᱵᱤᱱ ᱢᱟ᱾ ᱦᱟᱺᱰᱤ ᱢᱤᱫ ᱵᱟᱹᱴᱤ ᱜᱟᱱᱤᱧ ᱧᱩ ᱠᱟᱜᱼᱟ, ᱞᱮᱴᱚᱧ ᱡᱚᱢ ᱠᱟᱜᱼᱟ ᱵᱟᱨ ᱯᱷᱩᱲᱩᱜ᱾ ᱟᱨ ᱡᱤᱞᱤᱧ ᱡᱚᱢ ᱟᱠᱟᱫᱼᱟ ᱩᱛᱩ ᱵᱟᱨ ᱴᱟᱹᱴᱭᱟᱹ᱾ ᱵᱟᱨ ᱴᱟᱹᱴᱭᱟᱹ? ᱦᱮᱸ᱾ ᱟᱨ ᱯᱤᱴᱷᱟᱹ ᱢᱚᱬᱮ ᱛᱩᱨᱩᱭ ᱜᱚᱴᱟᱝ ᱤᱧ ᱡᱚᱢ ᱟᱠᱟᱫᱟ᱾ ᱟᱪᱪᱷᱟ, ᱟᱪᱪᱷᱟ᱾ ᱟᱨ ᱞᱟᱡ ᱢᱟ ᱠᱟᱲᱦᱟᱱ ᱰᱟᱝᱨᱤ ᱞᱮᱠᱟ ᱯᱷᱩᱞᱟᱹᱣ ᱟᱠᱟᱱ ᱛᱤᱧᱟ᱾ ᱥᱟᱹᱨᱤ ᱜᱮ, ᱚᱱᱟ ᱛᱮᱜᱮ ᱧᱮᱞᱚᱜ ᱠᱟᱱ ᱜᱮᱭᱟ ᱞᱟᱡ᱾ ᱟᱫᱚ ᱢᱤᱫᱴᱟᱝ ᱠᱟᱛᱷᱟ ᱟᱨᱦᱚᱸ, ᱱᱚᱰᱮ ᱢᱤᱫᱴᱟᱝ ᱠᱟᱛᱷᱟᱧ ᱠᱩᱞᱤ ᱵᱮᱱᱟ, ᱦᱳᱭ ᱪᱮ, ᱦᱮᱸ? ᱯᱟᱹᱦᱤᱞᱟᱜ ᱯᱟᱨᱟᱵᱽ ᱟᱨ ᱱᱮᱛᱟᱨᱟᱜ ᱯᱟᱨᱟᱵᱽ ᱫᱚ ᱪᱮᱫ ᱥᱮᱢ ᱥᱮᱢ ᱫᱷᱟᱨᱟ ᱜᱮᱭᱟ? ᱯᱟᱹᱦᱤᱞ ᱦᱚᱸ ᱱᱚᱝᱠᱟ ᱜᱮᱵᱚᱱ ᱯᱟᱨᱟᱵᱚᱜᱼᱟ ᱥᱮ ᱱᱮᱛᱟᱨ? ᱵᱟᱝᱟ, ᱯᱟᱹᱦᱤᱞ ᱫᱚ ᱡᱳᱨ ᱜᱮ, ᱱᱮᱛᱟᱨ ᱠᱟᱹᱴᱤᱡ ᱠᱚᱢ ᱫᱷᱟᱨᱟ ᱜᱮᱵᱚᱱ ᱯᱟᱨᱟᱵᱚᱜᱼᱟ᱾ ᱟᱪᱪᱷᱟ, ᱟᱪᱪᱷᱟ᱾ ᱯᱟᱹᱦᱤᱞ ᱫᱚ ᱡᱳᱨ ᱫᱚ ᱪᱮᱫ ᱛᱟᱦᱮᱸ ᱠᱟᱱᱟ? ᱡᱳᱨ ᱫᱚ ᱛᱟᱦᱮᱸ ᱠᱟᱱᱟ ᱦᱟᱺᱰᱤ, ᱛᱟᱯᱚᱨᱮ ᱡᱤᱞ, ᱞᱮᱴᱚ, ᱯᱤᱴᱷᱟᱹ, ᱞᱟᱜᱽᱬᱮ ᱠᱚᱠᱚ ᱮᱱᱮᱡᱼᱟ ᱟᱨ ᱟᱹᱰᱤᱜᱟᱱ ᱵᱚᱱ ᱮᱱᱮᱡᱼᱟ ᱟᱹᱭᱩᱵ ᱟᱠᱟᱱ ᱥᱮ᱾ ᱟᱨ ᱱᱚᱛᱮ ᱦᱟᱺᱰᱤ ᱠᱚ, ᱞᱮᱴᱚ ᱠᱚ, ᱦᱚᱲ ᱚᱲᱟᱜ ᱠᱚᱵᱚᱱ ᱪᱟᱞᱟᱜᱼᱟ, ᱧᱩᱭᱟᱵᱚᱱ᱾ ᱚᱱᱠᱟ ᱡᱳᱨ ᱛᱟᱦᱮᱸ ᱠᱟᱱᱟ᱾ ᱱᱮᱛᱟᱨ ᱫᱚ ᱚᱱᱟ ᱫᱚ ᱵᱟᱹᱱᱩᱜ ᱟᱱᱟ᱾ ᱵᱟᱹᱭ ᱵᱟᱹᱭ ᱛᱮ ᱚᱱᱟ ᱠᱚᱫᱚ ᱟᱫ ᱪᱟᱵᱟᱭᱮᱱᱟ, ᱵᱟᱝ ᱪᱮ? ᱦᱮᱸ᱾ ᱟᱪᱪᱷᱟ, ᱯᱟᱹᱦᱤᱞ ᱫᱚ ᱛᱚᱵᱮ ᱛᱩᱢᱫᱟᱜ ᱴᱟᱢᱟᱠ ᱟᱛᱮ ᱞᱟᱜᱽᱬᱮ ᱠᱚᱵᱚᱱ ᱮᱱᱮᱡ ᱛᱟᱦᱮᱸᱫ, ᱦᱮᱸ? ᱟᱪᱪᱷᱟ᱾ ᱦᱟᱹᱱᱠᱩ ᱚᱲᱟᱜ ᱠᱚ ᱦᱚᱦᱚ ᱤᱫᱤ ᱢᱮᱭᱟ ᱦᱟᱺᱰᱤ ᱧᱩ ᱠᱚ, ᱱᱟᱹᱠᱩ ᱚᱲᱟᱜ ᱦᱟᱺᱰᱤ ᱧᱩ᱾ ᱚᱱᱟ ᱡᱤᱱᱤᱥ ᱠᱚ ᱱᱤᱛᱚᱜ ᱫᱚ ᱵᱟᱹᱭ ᱵᱟᱹᱭ ᱛᱮ ᱟᱫ ᱪᱟᱵᱟᱭᱮᱱ ᱛᱟᱵᱚᱱᱟ, ᱦᱮᱸ᱾ ᱦᱟᱲᱟᱢ, ᱟᱹᱰᱤ ᱟᱹᱰᱤ ᱟᱭᱢᱟ ᱟᱭᱢᱟ ᱥᱟᱨᱦᱟᱣ, ᱟᱹᱰᱤ ᱢᱚᱡᱽ ᱠᱟᱛᱷᱟ ᱵᱤᱱ ᱞᱟᱹᱭ ᱠᱮᱜᱼᱟ᱾